ᱦᱚᱞᱟ ᱵᱟᱹᱞᱤᱧ ᱧᱟᱯᱟᱢ ᱞᱮᱱᱟ, ᱮᱠᱫᱚᱢ ᱟᱹᱰᱤ ᱟᱹᱲᱤᱥ ᱞᱤᱧ ᱵᱩᱡᱷᱟᱹᱣ ᱜᱚᱫ ᱠᱮᱜᱼᱟ᱾ 9 ᱛᱟᱹᱨᱤᱠᱷ ᱫᱚ ᱱᱟᱦᱟᱜ ᱥᱟᱦᱟᱱ ᱥᱟᱠᱟᱢ ᱠᱮᱜᱼᱟ ᱱᱟᱦᱟᱜ ᱞᱮ, ᱟᱨ 10 ᱛᱟᱹᱨᱤᱠᱷ ᱫᱚ ᱱᱟᱦᱟᱜ ᱪᱷᱟᱢᱰᱟ ᱵᱮᱱᱟᱣ, ᱛᱷᱩᱞᱤ ᱨᱚᱜ, ᱪᱮᱫ ᱠᱚᱪᱚ ᱛᱟᱵᱚᱱ ᱟᱹᱰᱤ ᱜᱟᱱ ᱥᱚᱢᱟᱡᱽ ᱨᱮᱭᱟᱜ ᱠᱟᱹᱢᱤ ᱢᱮᱱᱟᱜᱼᱟ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ 10 ᱛᱟᱹᱨᱤᱠᱷ ᱫᱚ ᱱᱟᱦᱟᱜ ᱪᱷᱟᱢᱰᱟ ᱵᱮᱱᱟᱣ, ᱛᱷᱩᱞᱤ ᱨᱚᱜ, ᱟᱹᱰᱤ ᱞᱮᱠᱟᱱᱟᱜ ᱠᱟᱹᱢᱤ ᱠᱚ ᱢᱮᱱᱟᱜᱼᱟ᱾ ᱟᱫᱚ ᱚᱱᱟ ᱠᱚᱜᱮ ᱱᱟᱦᱟᱜ ᱤᱧ ᱧᱮᱞ ᱦᱚᱪᱚ ᱵᱚᱱᱟ, ᱵᱟᱲᱟᱭ ᱧᱚᱜ ᱦᱚᱪᱚ ᱵᱚᱱᱟᱹᱧ᱾ ᱟᱨ ᱢᱟᱫᱟᱜ ᱛᱮ ᱛᱟᱵᱚᱱ ᱪᱮᱫ ᱞᱮᱠᱟ ᱪᱚ ᱨᱚᱲ ᱠᱚᱦᱚᱸ ᱮᱠᱫᱚᱢ ᱵᱷᱤᱱᱟᱹ ᱜᱮ ᱵᱩᱡᱷᱟᱹᱜ ᱠᱟᱱᱟ᱾ ᱪᱮᱫ ᱛᱮ ᱢᱟᱫᱟᱜ ᱧᱟᱢ ᱠᱤᱫᱤᱧᱟ ᱚᱱᱟ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱪᱮ ᱯᱩᱨᱟᱹ ᱠᱷᱟᱨᱟᱝ ᱠᱷᱚᱨᱚᱝ ᱪᱟᱵᱟ ᱜᱚᱫ ᱠᱟᱹᱱᱟᱹᱧ ᱦᱚᱞᱟ ᱠᱚᱨᱮ ᱠᱷᱚᱱᱟᱜ ᱫᱚ᱾ ᱟᱪᱪᱷᱟ, ᱴᱷᱤᱠ ᱜᱮᱭᱟ᱾ ᱟᱫᱚ ᱱᱤᱛᱚᱜ ᱵᱟᱹᱦᱩ ᱱᱟᱦᱟᱜ ᱪᱮᱫ ᱠᱚᱭ ᱠᱟᱹᱢᱤ ᱠᱟᱱᱟ ᱚᱱᱟ ᱠᱚ ᱱᱟᱦᱟᱜ ᱤᱧ ᱧᱮᱞ ᱧᱚᱜ ᱦᱚᱪᱚ ᱵᱚᱱᱟ᱾ ᱚᱲᱟᱜ ᱵᱷᱤᱛᱤᱨ ᱨᱮ ᱛᱟᱵᱚ ᱢᱮᱱᱟᱭᱟ᱾ ᱵᱟᱹᱦᱩ ᱫᱚ ᱛᱟᱵᱚ ᱱᱚᱜᱼᱚ ᱱᱚᱝᱠᱟ ᱚᱲᱟᱜ ᱵᱷᱤᱛᱤᱨ ᱨᱮ ᱡᱚᱜ ᱵᱟᱲᱟᱭᱮᱫᱼᱟ, ᱪᱮᱫ ᱠᱚᱪᱚᱭ ᱠᱟᱹᱢᱤ ᱞᱟᱹᱜᱤᱫ ᱱᱟᱦᱟᱜ᱾ ᱪᱮᱫ ᱠᱚᱢ ᱠᱟᱹᱢᱤ ᱠᱟᱱᱟ? ᱚᱸᱰᱮᱢ ᱡᱚᱜ ᱵᱟᱲᱟᱭᱮᱫᱼᱟ? ᱦᱳᱭ᱾ ᱟᱨ ᱩᱛᱩ ᱠᱚ ᱫᱟᱠᱟ ᱠᱚᱫᱚᱢ ᱵᱮᱱᱟᱣ ᱠᱮᱜᱼᱟ? ᱤᱥᱤᱱ ᱠᱮᱜᱼᱟᱹᱧ᱾ ᱚ, ᱪᱮᱫ ᱮᱢ ᱩᱛᱩ ᱠᱮᱜᱼᱟ? ᱵᱤᱞᱟᱹᱛᱤ᱾ ᱟᱞᱮ ᱥᱮᱫ ᱛᱟᱵᱚ ᱟᱹᱰᱤ ᱡᱳᱨ ᱩᱛᱩ ᱠᱚ ᱢᱟᱨᱚᱜ ᱠᱟᱱᱟ, ᱵᱤᱞᱟᱹᱛᱤ ᱠᱚ ᱨᱟᱥᱮ ᱵᱟᱲᱟ ᱠᱟᱛᱮ ᱞᱮ ᱡᱚᱢᱮᱜᱼᱟ᱾ ᱠᱷᱟᱹᱞᱤ ᱵᱤᱞᱟᱹᱛᱤ ᱥᱩᱢᱩᱝ ᱜᱮ? ᱥᱩᱠᱷᱟᱹ᱾ ᱚ, ᱥᱩᱠᱷᱟᱹ ᱢᱮᱥᱟ ᱧᱚᱜ ᱟᱠᱟᱫ ᱠᱚᱣᱟ ᱛᱟᱵᱚ᱾ ᱱᱚᱜᱼᱚ ᱱᱚᱝᱠᱟ ᱛᱟᱵᱚ ᱚᱲᱟᱜ ᱨᱮᱜᱮ ᱱᱟᱦᱟᱜ᱾ ᱟᱨ ᱦᱚᱞᱟ ᱫᱚ ᱤᱭᱟᱹ ᱥᱟᱦᱟᱱ ᱥᱟᱠᱟᱢ ᱠᱚᱢ ᱤᱫᱤ ᱞᱮᱜᱼᱟ ᱥᱮ ᱵᱟᱝ? ᱪᱟᱞᱟᱣ ᱞᱮᱱᱟ, ᱤᱫᱤ ᱦᱚᱴᱚ ᱠᱟᱹᱫᱟᱹᱧ ᱜᱟᱛᱮ ᱥᱟᱞᱟᱜ᱾ ᱜᱟᱛᱮ ᱥᱟᱞᱟᱜ ᱛᱟᱵᱚ ᱤᱫᱤ ᱧᱚᱜ ᱦᱚᱴᱚ ᱠᱟᱫᱟ ᱥᱟᱠᱟᱢ ᱠᱚ᱾ ᱟᱨ 10 ᱛᱟᱹᱨᱤᱠᱷ ᱫᱚ ᱱᱟᱦᱟᱜ ᱤᱭᱟᱹ ᱪᱷᱟᱢᱰᱟ ᱱᱟᱦᱟᱜ ᱞᱮ ᱵᱮᱱᱟᱣᱟ᱾ ᱟᱫᱚ ᱚᱱᱟᱜᱮ ᱛᱤᱱᱟᱹᱜ ᱱᱟᱦᱟᱜ ᱤᱧ ᱫᱟᱲᱮᱭᱟᱜ ᱠᱟᱱᱟ ᱤᱱᱟᱹᱜ ᱛᱟᱵᱚ ᱱᱟᱦᱟᱜ ᱤᱧ ᱦᱚᱪᱚ ᱵᱚᱱᱟ᱾ ᱟᱨ ᱚᱱᱟ ᱱᱟᱦᱟᱜ ᱚᱲᱟᱜ ᱤᱧ ᱨᱩᱣᱟᱹᱲ ᱠᱟᱱᱟ, ᱟᱨ ᱱᱚᱝᱠᱟ ᱧᱟᱯᱟᱢ ᱫᱟᱲᱮᱭᱟᱜ ᱞᱤᱧ ᱥᱮ ᱱᱟᱦᱟᱜ ᱵᱟᱝ᱾ ᱦᱚᱞᱟ ᱵᱟᱹᱞᱤᱧ ᱧᱟᱯᱟᱢ ᱞᱮᱱᱟ, ᱮᱠᱫᱚᱢ ᱟᱹᱰᱤ ᱟᱹᱲᱤᱥ ᱞᱤᱧ ᱵᱩᱡᱷᱟᱹᱣ ᱜᱚᱫ ᱠᱮᱜᱼᱟ᱾ ᱟᱡ ᱮ ᱢᱮᱱᱮᱜᱼᱟ, ᱛᱮᱦᱮᱧ ᱢᱟ ᱥᱮᱛᱟᱜ ᱵᱮᱨᱮᱫ ᱛᱟᱨᱟ ᱞᱤᱧ ᱧᱮᱯᱮᱞ ᱞᱮᱱᱟ, ᱟᱨ ᱵᱟᱝᱟ, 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 ᱮᱠᱟᱛᱷᱚᱨᱮ ᱦᱟᱱᱮ 3ᱴᱟ ᱥᱮ 4ᱴᱟ ᱮᱱᱟ ᱨᱮᱞᱤᱧ ᱧᱮᱯᱮᱞᱚᱜ ᱠᱟᱱᱟ᱾ ᱟᱫ ᱟᱠᱟᱱ ᱦᱚᱲ ᱞᱮᱠᱟᱞᱤᱧ ᱯᱟᱱᱛᱮᱜ ᱠᱟᱱᱟ᱾ ᱟᱡ ᱮ ᱢᱮᱱᱮᱜᱼᱟ, ᱚᱠᱟᱭᱮᱱᱟᱭ? ᱤᱧᱤᱧ ᱢᱮᱱᱮᱜᱼᱟ, ᱚᱠᱟᱭᱮᱱᱟᱭ? ᱦᱚᱞᱟ ᱛᱚ ᱧᱟᱯᱟᱢ ᱜᱮ ᱵᱟᱹᱞᱤᱧ ᱧᱟᱯᱟᱢ ᱫᱟᱲᱮᱭᱟᱫᱟ᱾ ᱮᱱᱠᱷᱟᱱ ᱩᱱᱠᱩ ᱢᱟᱹᱡᱷᱤ ᱠᱚᱠᱚ ᱢᱮᱱᱟ ᱪᱮ ᱵᱟᱝᱟ, ᱜᱚᱰᱮᱛ ᱪᱟᱵᱟ ᱟᱠᱟᱱ ᱨᱮᱦᱚᱸ ᱵᱟᱦᱟ ᱵᱚᱸᱜᱟ ᱫᱷᱟᱹᱵᱤᱡ ᱫᱚ ᱱᱤᱦᱟᱹᱛᱤ ᱩᱱᱠᱩ ᱱᱟᱣᱟ ᱪᱷᱟᱹᱴᱭᱟᱹᱨ ᱠᱚ ᱜᱚᱲᱚ ᱧᱚᱜ ᱟᱠᱚ ᱯᱮ᱾ ᱮᱱᱠᱷᱟᱱ ᱫᱚ ᱚᱱᱟ ᱦᱤᱥᱟᱹᱵ ᱛᱮ ᱤᱧᱦᱚᱸ ᱪᱷᱟᱹᱴᱭᱟᱹᱨ ᱦᱤᱥᱟᱹᱵ ᱜᱤᱧ ᱛᱟᱦᱮᱸ ᱠᱟᱱ ᱛᱟᱦᱮᱸᱫ᱾ ᱟᱨ ᱚᱱᱟ ᱤᱫᱤ ᱠᱟᱛᱮ ᱮᱱᱠᱷᱟᱱ ᱪᱟᱞᱟᱣ ᱠᱟᱹᱱᱟᱹᱧ ᱡᱟᱦᱟᱸ ᱞᱮᱠᱟ ᱚᱲᱟᱜ ᱠᱷᱚᱱᱟᱜ ᱚᱱᱠᱟ ᱜᱮ, ᱟᱨ ᱵᱟᱹᱧ ᱦᱮᱡ ᱨᱩᱣᱟᱹᱲ ᱠᱟᱱᱟ᱾ ᱮᱱᱠᱷᱟᱱ ᱫᱚ ᱥᱮᱛᱟᱜ ᱨᱮᱜᱤᱧ ᱪᱟᱞᱟᱣ ᱠᱟᱱᱟ ᱟᱨ ᱚᱲᱟᱜ ᱜᱮ ᱵᱟᱹᱧ ᱦᱮᱡ ᱠᱟᱱᱟ᱾ ᱡᱩᱫᱤ ᱚᱲᱟᱜ ᱤᱧ ᱦᱮᱡ ᱮᱱᱟ, ᱮᱱᱠᱷᱟᱱ ᱫᱚ ᱱᱩᱠᱩ ᱫᱚ ᱵᱩᱨᱩ ᱠᱚ ᱪᱟᱞᱟᱣ ᱮᱱᱟ ᱥᱟᱠᱟᱢ ᱦᱮᱡ ᱛᱟᱵᱚ᱾ ᱮᱱᱠᱷᱟᱱ ᱚᱱᱟ ᱪᱤᱠᱟ ᱵᱟᱹᱞᱤᱧ ᱧᱟᱯᱟᱢ ᱞᱮᱱᱟ᱾ ᱟᱫᱚ ᱤᱧ ᱦᱚᱧ ᱢᱮᱱᱮᱫᱼᱟ, ᱟᱨ ᱪᱮᱫ ᱞᱮᱠᱟ ᱛᱮᱦᱮᱧᱟᱜ ᱫᱤᱱ ᱫᱚ, ᱢᱟᱱᱮ ᱧᱮᱯᱮᱞ ᱜᱮ ᱵᱟᱹᱞᱤᱧ ᱧᱮᱯᱮᱞ ᱞᱮᱱ ᱫᱚ ᱟᱹᱞᱤᱧ ᱛᱤᱨᱮ ᱯᱩᱨᱩᱥ ᱢᱟ᱾ ᱟᱫᱚ ᱴᱷᱤᱠ ᱜᱮᱭᱟ ᱛᱚᱵᱮ, ᱱᱚᱣᱟ ᱠᱟᱛᱷᱟ ᱠᱚᱫᱚ ᱤᱱᱟᱹᱜ ᱜᱮ ᱱᱟᱜ ᱞᱤᱧ ᱞᱟᱹᱭᱟ᱾ ᱮᱭ ᱠᱚ, ᱛᱮᱦᱮᱧ ᱪᱮᱫ ᱮᱢ ᱠᱟᱹᱢᱤ ᱠᱟᱱᱟ ᱞᱟᱹᱭ ᱢᱮ? ᱦᱚᱸ, ᱛᱮᱦᱮᱧ ᱫᱚ ᱱᱟᱜ ᱪᱷᱟᱢᱰᱟ ᱱᱟᱜ ᱞᱮ ᱵᱮᱱᱟᱣᱮᱫᱼᱟ᱾ ᱪᱷᱟᱢᱰᱟ ᱵᱮᱱᱟᱣ ᱦᱩᱭᱩᱜ ᱠᱟᱱᱟ᱾ ᱱᱚᱜᱼᱚ ᱱᱚᱝᱠᱟ ᱠᱚᱲᱟ ᱠᱚ ᱟᱹᱰᱤ ᱡᱳᱨ ᱠᱚ ᱜᱚᱜ ᱟᱠᱟᱜᱼᱟ᱾ ᱟᱨ ᱪᱷᱟᱢᱰᱟ ᱱᱟᱦᱟᱜ ᱞᱮ ᱵᱮᱱᱟᱜᱼᱟ᱾ ᱱᱚᱜᱼᱚ ᱛᱚᱨᱟ ᱱᱚᱣᱟ ᱫᱚ ᱵᱷᱟᱸᱰᱟᱱ ᱚᱲᱟᱜ ᱠᱟᱱᱟ᱾ ᱩᱥᱩᱞ ᱦᱚᱲ ᱫᱚ ᱚᱛ ᱨᱮᱦᱚᱸ᱾ ᱪᱷᱟᱢᱰᱟ ᱵᱮᱱᱟᱣ ᱛᱷᱩᱞᱤ ᱨᱚᱜ ᱠᱚᱫᱚ ᱟᱞᱮ ᱪᱟᱵᱟ ᱜᱚᱫ ᱟᱠᱟᱫ᱾ ᱟᱫᱚ ᱱᱤᱛᱚᱜ ᱚᱲᱟᱜ ᱥᱮᱫ ᱱᱟᱦᱟᱜ ᱛᱟᱵᱚᱧ ᱦᱮᱡ ᱟᱠᱟᱱᱟ᱾ ᱢᱟᱱᱮ ᱩᱛᱤ ᱥᱩᱛᱤ ᱫᱟᱠᱟ ᱨᱮᱸᱜᱮᱡ ᱠᱤᱫᱤᱧᱟ ᱥᱮ, ᱟᱫᱚᱧ ᱦᱮᱡ ᱮᱱᱟ᱾ ᱫᱟᱠᱟ ᱠᱚᱫᱚ ᱱᱟᱦᱟᱜ ᱤᱧ ᱡᱚᱢ ᱩᱴᱷᱟᱹᱣ ᱜᱚᱫ ᱟᱠᱟᱱᱟ᱾ ᱟᱨ ᱱᱚᱛᱮ ᱨᱮ ᱛᱟᱵᱚ ᱵᱟᱹᱦᱩ ᱱᱟᱦᱟᱜ ᱮ ᱫᱩᱲᱩᱵ ᱟᱠᱟᱱᱟ, ᱱᱚᱛᱮ ᱫᱮᱭᱟ ᱟᱠᱟᱫ ᱵᱟᱭ ᱧᱮᱞᱚᱜ ᱠᱟᱱᱟ, ᱢᱮᱫᱦᱟ ᱠᱚ ᱪᱮᱫ ᱞᱮᱠᱟ ᱪᱚ ᱧᱮᱞᱚᱜ ᱠᱟᱱᱟ᱾ ᱟᱫᱚ ᱱᱤᱛᱚᱜ ᱫᱚ ᱟᱨᱦᱚᱸ ᱛᱚ ᱵᱷᱟᱸᱰᱟᱱ ᱚᱲᱟᱜ ᱥᱮᱫ ᱜᱮ ᱱᱟᱦᱟᱜ ᱤᱧ ᱪᱟᱞᱟᱜᱼᱟ᱾ ᱟᱨᱦᱚᱸ ᱟᱹᱰᱤ ᱜᱟᱱ ᱜᱮ ᱠᱟᱹᱢᱤ ᱵᱟᱹᱠᱤ ᱢᱟ ᱢᱮᱱᱟᱜ ᱜᱮᱭᱟ᱾ ᱚᱸᱰᱮ ᱱᱟᱦᱟᱜ ᱚᱱᱟ ᱫᱩᱨᱤᱵ ᱠᱚ ᱞᱟᱜᱼᱟ, ᱛᱟᱨᱯᱚᱨᱮ ᱦᱚᱭᱚ ᱢᱩᱰᱨᱟᱹ ᱠᱚ, ᱟᱨ ᱛᱟᱨᱯᱚᱨᱮ ᱦᱟᱱᱛᱮ ᱩᱢᱩᱜ ᱱᱟᱦᱟᱜ ᱞᱮ ᱚᱰᱚᱠᱚᱜᱼᱟ᱾ ᱟᱞᱮ ᱫᱚ ᱱᱚᱰᱮ ᱚᱱᱟᱞᱮ ᱩᱢᱩᱜᱼᱟ ᱵᱷᱟᱸᱰᱟᱱ, ᱛᱟᱨᱯᱚᱨᱮ ᱡᱟᱝ ᱵᱟᱦᱟ ᱛᱩᱯᱩᱱ ᱫᱚ ᱱᱟᱹᱭ ᱜᱷᱟᱴ ᱨᱮᱞᱮ ᱪᱟᱞᱟᱜᱼᱟ᱾ ᱚᱱᱟ ᱫᱚ ᱥᱳᱢᱵᱟᱨ ᱦᱤᱞᱳᱜ ᱩᱛᱟᱹᱨ᱾ ᱢᱚᱬᱮ ᱦᱚᱲᱟᱜ ᱠᱟᱹᱢᱤ ᱦᱤᱥᱟᱹᱵ ᱛᱮ ᱵᱩᱥᱟᱹᱜ ᱠᱚ ᱛᱟᱵᱚ ᱟᱨ ᱟᱢ ᱠᱚ ᱧᱟᱢᱟ, ᱟᱢ ᱛᱟᱦᱞᱮ ᱚᱰᱚᱠ ᱢᱮ᱾ ᱩᱱᱤ ᱯᱮᱲᱟ ᱞᱟᱹᱭ ᱢᱮ᱾ ᱢᱟ, ᱩᱱᱤ ᱪᱮᱫ ᱞᱮᱠᱟᱭ ᱵᱟᱯᱨᱟᱜ ᱢᱤᱫ ᱫᱷᱟᱣ ᱨᱮ᱾ ᱭᱟ, ᱩᱱᱤ ᱵᱟᱭ ᱥᱟᱦᱟᱭ ᱠᱟᱱ᱾ ᱦᱟᱸᱰᱮ ᱜᱟᱰᱟ, ᱜᱟᱰᱟ᱾ ᱵᱟᱝ? ᱤᱧᱟᱹᱜ ᱵᱷᱟᱸᱰᱟᱱ ᱩᱢ ᱫᱚ ᱱᱟᱦᱟᱜ ᱤᱱᱠᱟᱹ ᱫᱷᱟᱨᱟ ᱜᱮ ᱱᱟᱦᱟᱜ ᱦᱩᱭᱱᱟ, ᱱᱚᱝᱠᱟ ᱱᱟᱦᱟᱜ ᱵᱚᱱ ᱧᱮᱞ ᱠᱮᱜᱼᱟ᱾ ᱟᱫᱚ ᱱᱤᱛᱚᱜ ᱡᱟᱦᱟᱸ ᱡᱟᱭᱜᱟ ᱨᱤᱧ ᱛᱤᱸᱜᱩ ᱠᱟᱱᱟ, ᱚᱱᱟ ᱫᱚ ᱱᱟᱦᱟᱜ ᱢᱟᱹᱡᱷᱤ ᱚᱲᱟᱜ ᱠᱟᱱᱟ᱾ ᱟᱫᱚ ᱱᱚᱰᱮ ᱠᱷᱚᱱᱟᱜ ᱜᱮ ᱱᱟᱦᱟᱜ ᱱᱩᱠᱩ ᱡᱟᱦᱟᱸ ᱛᱤᱱᱟᱹᱜ ᱱᱟᱦᱟᱜ ᱠᱚ ᱜᱚᱡ ᱵᱚᱸᱜᱟ ᱵᱩᱨᱩ ᱟᱠᱟᱱᱟ, ᱩᱱᱠᱩ ᱟᱥᱟᱢᱤ ᱠᱚᱫᱚ ᱱᱚᱰᱮ ᱠᱷᱚᱱᱟᱜ ᱜᱮ ᱱᱟᱦᱟᱜ ᱩᱱᱠᱩ ᱡᱚᱜᱚ ᱱᱟᱦᱟᱜ ᱠᱚ ᱤᱫᱤ ᱠᱚᱣᱟ᱾ ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱫᱷᱟᱨᱟ ᱜᱮ᱾ ᱟᱨ ᱱᱚᱣᱟ ᱵᱷᱤᱰᱤᱭᱳ ᱧᱮᱞ ᱵᱟᱲᱟ ᱠᱟᱛᱮ ᱚᱠᱚᱭ ᱚᱠᱟ ᱞᱮᱠᱟᱱᱟᱜ ᱵᱚ ᱵᱩᱡᱷᱟᱹᱣ ᱠᱮᱫ, ᱱᱤᱦᱟᱹᱛᱤ ᱠᱚᱢᱮᱱᱴ ᱨᱮᱵᱚ ᱚᱞᱟ᱾ ᱟᱨ ᱢᱟ ᱛᱚᱵᱮ ᱧᱟᱯᱟᱢ ᱟᱵᱚ ᱟᱨᱦᱚᱸ ᱱᱚᱝᱠᱟ ᱜᱮ ᱫᱚᱥᱟᱨ ᱵᱷᱤᱰᱤᱭᱳ ᱨᱮ ᱪᱮᱫ ᱞᱮᱠᱟᱱ ᱵᱷᱤᱰᱤᱭᱳ ᱵᱮᱱᱟᱣ ᱠᱟᱛᱮᱧ ᱟᱹᱜᱩᱭᱮᱫᱼᱟ᱾ ᱢᱟ ᱛᱚᱵᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱞᱟᱥᱟᱲᱦᱮᱫ ᱜᱮ ᱜᱚᱰ ᱡᱚᱦᱟᱨ᱾